ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱢᱤᱫᱴᱮᱱ ᱥᱟᱱᱛᱷᱟᱞᱤ ᱨᱮᱱᱟᱜ ᱚᱱᱠᱟᱱᱟᱜ ᱥᱮᱨᱮᱧ, ᱡᱟᱦᱟᱸ ᱥᱮᱨᱮᱧ ᱯᱮᱭᱟ ᱥᱤᱝᱜᱟᱨ ᱠᱚ ᱴᱨᱟᱭ ᱞᱮᱫᱟ᱾ ᱯᱷᱟᱭᱱᱟᱞᱤ ᱢᱤᱫᱴᱮᱱ ᱥᱤᱝᱜᱟᱨ ᱮ ᱥᱮᱨᱮᱧ ᱠᱮᱫ ᱛᱟᱵᱚᱱᱟ ᱟᱨ ᱚᱱᱟᱜᱮ ᱨᱮᱠᱚᱨᱰ ᱠᱟᱛᱮ ᱟᱵᱚ ᱛᱟᱞᱟᱨᱮ ᱦᱮᱡ ᱮᱱᱟ᱾ ᱛᱚ ᱡᱚᱛᱚᱣᱟᱜ ᱡᱟᱱᱠᱟᱨᱤ ᱦᱟᱸᱜ ᱵᱚᱱ ᱵᱟᱲᱟᱭᱟ, ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ᱾ ᱜᱟᱛᱮ ᱠᱚ, ᱥᱟᱱᱛᱷᱟᱞ ᱯᱟᱨᱜᱟᱱᱟ ᱥᱮᱫ ᱠᱷᱚᱱ ᱡᱟᱦᱟᱸ ᱱᱮᱛᱟᱨ ᱥᱤᱝᱜᱟᱨ ᱠᱚ ᱦᱮᱡ ᱟᱠᱟᱱᱟ, ᱡᱮᱭᱥᱮ ᱦᱩᱭᱱᱟ ᱫᱤᱱᱮᱥ ᱴᱩᱰᱩ, ᱥᱴᱤᱯᱷᱟᱱ ᱴᱩᱰᱩ, ᱚᱥᱳᱠ ᱴᱩᱰᱩ, ᱱᱩᱠᱩ ᱫᱚ ᱠᱟᱯᱷᱤ ᱡᱟᱫᱟ ᱴᱨᱮᱱᱰᱤᱝ ᱥᱤᱝᱜᱟᱨ ᱠᱟᱱᱟ ᱠᱚ᱾ ᱥᱟᱱᱛᱷᱟᱞᱤ ᱨᱮᱱᱟᱜ ᱢᱚᱡᱽ ᱢᱚᱡᱽ ᱥᱮᱨᱮᱧ ᱠᱚ ᱥᱮᱨᱮᱧ ᱪᱩᱠᱟᱹᱣ ᱠᱟᱜᱼᱟ ᱟᱨ ᱥᱟᱱᱛᱷᱟᱞᱤ ᱚᱰᱤᱭᱮᱱᱥ ᱟᱜ ᱦᱚᱸ ᱟᱪᱪᱷᱟ ᱠᱷᱟᱥᱟ ᱨᱮᱥᱯᱚᱱᱥ ᱠᱚ ᱧᱟᱢ ᱮᱫᱟ ᱱᱩᱠᱩ ᱥᱤᱝᱜᱟᱨ ᱫᱚ᱾ ᱛᱚᱵᱮ ᱜᱟᱛᱮ ᱠᱚ, ᱱᱩᱠᱩ ᱥᱤᱝᱜᱟᱨ ᱢᱩᱫᱽ ᱨᱮᱜᱮ ᱢᱤᱫᱴᱮᱡ ᱥᱮᱨᱮᱧ, ᱚᱱᱠᱟᱱᱟᱜ ᱥᱮᱨᱮᱧ ᱦᱮᱡ ᱞᱮᱱᱟ ᱡᱟᱦᱟᱸ ᱫᱚ ᱱᱩᱠᱩ ᱥᱤᱝᱜᱟᱨ ᱞᱟᱹᱜᱤᱫ ᱪᱮᱞᱮᱧᱡᱽ ᱛᱟᱦᱮᱸ ᱠᱟᱱᱟ᱾ ᱪᱮᱞᱮᱧᱡᱽ ᱢᱮᱱ ᱫᱟᱲᱮᱭᱟᱜᱼᱟ ᱵᱚᱱ ᱠᱤ ᱡᱮᱭᱥᱮ ᱦᱤᱱᱫᱤ ᱨᱮ ᱢᱤᱫᱴᱮᱡ ᱥᱮᱨᱮᱧ ᱚᱱᱠᱟ ᱛᱮᱭᱟᱨ ᱞᱮᱱᱟ ᱡᱟᱦᱟᱸ ᱥᱮᱨᱮᱧ ᱫᱚ ᱯᱟᱵᱽᱞᱤᱠ ᱰᱤᱢᱟᱱᱰ ᱨᱮ ᱢᱤᱫᱴᱮᱡ ᱥᱮᱨᱮᱧ ᱜᱮ ᱵᱟᱨᱭᱟ ᱥᱤᱝᱜᱟᱨ ᱠᱚ ᱥᱮᱨᱮᱧ ᱦᱚᱪᱚ ᱞᱮᱫ ᱠᱤᱱᱟ᱾ ᱞᱮᱠᱤᱱ ᱥᱟᱱᱛᱷᱟᱞᱤ ᱨᱮᱫᱚ ᱠᱟᱵᱷᱤ ᱚᱱᱠᱟ ᱥᱤᱪᱩᱭᱮᱥᱚᱱ ᱵᱟᱝ ᱵᱮᱱᱟᱣ ᱠᱟᱱᱟ ᱠᱤ ᱢᱤᱫᱴᱮᱡ ᱥᱮᱨᱮᱧ ᱭᱟ ᱵᱟᱨᱭᱟ ᱥᱤᱝᱜᱟᱨ ᱠᱤᱱ ᱥᱮᱨᱮᱧᱟ᱾ ᱪᱮᱫᱟᱜ ᱥᱮ ᱥᱟᱱᱛᱷᱟᱞᱤ ᱨᱮᱱᱟᱜ ᱡᱟᱦᱟᱸ ᱠᱚᱢᱤᱭᱩᱱᱤᱴᱤ ᱢᱮᱱᱟᱜ ᱛᱟᱵᱚᱱᱟ, ᱡᱟᱦᱟᱸ ᱤᱱᱰᱟᱥᱴᱨᱤ ᱢᱮᱱᱟᱜ ᱛᱟᱵᱚᱱᱟ, ᱱᱚᱣᱟ ᱫᱚ ᱠᱟᱯᱷᱤ ᱠᱟᱹᱴᱤᱡ ᱢᱮᱱᱟᱜ ᱛᱟᱵᱚᱱᱟ ᱠᱚᱢᱯᱮᱭᱟᱨ ᱫᱮᱱ ᱵᱚᱞᱤᱣᱩᱰ᱾ ᱛᱚ ᱚᱱᱟ ᱛᱮᱜᱮ ᱥᱟᱱᱛᱷᱟᱞᱤ ᱨᱮᱫᱚ ᱱᱤᱛ ᱦᱟᱹᱵᱤᱡ ᱛᱮ ᱚᱱᱠᱟ ᱠᱟᱵᱷᱤ ᱵᱷᱤ ᱥᱤᱪᱩᱭᱮᱥᱚᱱ ᱵᱟᱝ ᱦᱮᱡ ᱟᱠᱟᱱᱟ ᱠᱤ ᱟᱵᱚᱣᱟᱜ ᱯᱟᱵᱽᱞᱤᱠ ᱰᱤᱢᱟᱱᱰ ᱠᱮ ᱮᱠᱚᱨᱰᱤᱝ ᱢᱤᱫᱴᱮᱡ ᱥᱟᱱᱛᱷᱟᱞᱤ ᱨᱮᱱᱟᱜ ᱥᱮᱨᱮᱧ, ᱟᱨ ᱞᱟᱦᱟ ᱢᱟ ᱞᱮᱛᱮ ᱥᱴᱤᱯᱷᱟᱱ ᱴᱩᱰᱩ ᱥᱮᱨᱮᱧ ᱠᱮᱫᱟ, ᱯᱷᱤᱨ ᱛᱮ ᱟᱵᱚ ᱫᱤᱱᱮᱥ ᱴᱩᱰᱩ ᱵᱚᱱ ᱥᱮᱨᱮᱧ ᱦᱚᱪᱚ ᱠᱮᱫᱮᱭᱟ, ᱯᱷᱤᱨ ᱛᱮ ᱟᱨᱦᱚᱸ ᱟᱵᱚᱣᱟᱜ ᱰᱤᱢᱟᱱᱰ ᱠᱮ ᱚᱱᱩᱥᱟᱨ ᱚᱥᱳᱠ ᱴᱩᱰᱩᱭ ᱥᱮᱨᱮᱧ ᱠᱮᱫᱟ᱾ ᱛᱚ ᱚᱱᱠᱟ ᱫᱚ ᱱᱤᱛ ᱦᱟᱹᱵᱤᱡ ᱛᱮ ᱥᱟᱱᱛᱷᱟᱞᱤ ᱨᱮᱫᱚ ᱵᱟᱝ ᱦᱩᱭ ᱠᱟᱱᱟ᱾ ᱞᱮᱠᱤᱱ ᱦᱤᱡᱩᱜ ᱠᱟᱱ ᱴᱟᱭᱤᱢ ᱨᱮ ᱟᱵᱚ ᱥᱟᱱᱛᱷᱟᱞᱤ ᱚᱰᱤᱭᱮᱱᱥ ᱟᱜ, ᱯᱟᱵᱽᱞᱤᱠ ᱟᱜ ᱡᱟᱦᱟᱸ ᱰᱤᱢᱟᱱᱰ ᱢᱮᱱᱟᱜᱼᱟ, ᱱᱚᱣᱟ ᱠᱟᱯᱷᱤ ᱡᱟᱫᱟ ᱵᱟᱲᱦᱟᱜᱼᱟ ᱦᱟᱸᱜ᱾ ᱟᱨ ᱦᱤᱡᱩᱜ ᱠᱟᱱ ᱴᱟᱭᱤᱢ ᱨᱮ ᱟᱵᱚᱣᱟᱜ ᱥᱟᱱᱛᱷᱟᱞᱤ ᱨᱮ ᱭᱟᱱᱤ ᱥᱚᱞᱤᱣᱩᱰ ᱨᱮᱦᱚᱸ ᱱᱚᱝᱠᱟᱱᱟᱜ ᱢᱚᱛᱞᱚᱵ ᱦᱟᱸᱜ ᱚᱯᱥᱮᱱ ᱵᱚᱱ ᱧᱮᱞ ᱧᱟᱢᱟ ᱭᱟ ᱱᱚᱝᱠᱟᱱᱟᱜ ᱥᱤᱪᱩᱭᱮᱥᱚᱱ ᱵᱚᱱ ᱧᱮᱞ ᱧᱟᱢᱟ ᱦᱟᱸᱜ᱾ ᱜᱟᱛᱮ ᱠᱚ, ᱢᱤᱫᱴᱮᱡ ᱯᱷᱤᱞᱢ ᱦᱮᱡ ᱞᱮᱱᱟ ᱨᱟᱡᱟ ᱦᱤᱱᱫᱩᱥᱛᱟᱱᱤ, ᱚᱱᱟᱨᱮ ᱵᱟᱨᱭᱟ ᱥᱤᱝᱜᱟᱨ ᱠᱤᱱ ᱥᱮᱨᱮᱧ ᱞᱮᱫᱟ, ᱡᱮᱭᱥᱮ ᱠᱩᱢᱟᱨ ᱥᱟᱱᱩ ᱦᱚᱸᱭ ᱥᱮᱨᱮᱧ ᱞᱮᱫᱟ ᱟᱨ ᱠᱩᱢᱟᱨ ᱥᱟᱱᱩ ᱞᱟᱦᱟ ᱨᱮᱫᱚᱭ ᱥᱮᱨᱮᱧ ᱞᱮᱫᱟ, ᱩᱫᱤᱛ ᱱᱟᱨᱟᱭᱚᱱ, ᱩᱱᱤ ᱠᱚ ᱥᱮᱨᱮᱧ ᱦᱚᱪᱚ ᱠᱮᱫᱮᱭᱟ᱾ ᱡᱟ ᱯᱟᱵᱽᱞᱤᱠ ᱠᱚ ᱢᱮᱱ ᱠᱮᱫᱟ, "ᱵᱟᱝ, ᱱᱚᱣᱟ ᱥᱮᱨᱮᱧ ᱛᱷᱚᱲᱟ ᱠᱩᱢᱟᱨ ᱥᱟᱱᱩ ᱦᱚᱸ ᱥᱮᱨᱮᱧ ᱪᱟᱹᱦᱤᱭᱮ", ᱛᱚ ᱩᱱᱨᱮ ᱠᱩᱢᱟᱨ ᱥᱟᱱᱩ ᱦᱚᱸᱠᱚ ᱥᱮᱨᱮᱧ ᱦᱚᱪᱚ ᱞᱮᱫᱮᱭᱟ ᱟᱨ ᱵᱟᱱᱟᱨ ᱜᱟᱱᱟ ᱜᱮ ᱠᱟᱯᱷᱤ ᱡᱟᱫᱟ ᱦᱚᱲ ᱠᱚ ᱯᱚᱥᱚᱱᱫᱟᱜ ᱛᱟᱦᱮᱱᱟ᱾ ᱛᱚ ᱟᱵᱚᱣᱟᱜ ᱥᱟᱱᱛᱷᱟᱞᱤ ᱤᱱᱰᱟᱥᱴᱨᱤ ᱨᱮᱦᱚᱸ ᱚᱱᱠᱟᱱᱟᱜ ᱥᱤᱪᱩᱭᱮᱥᱚᱱ ᱡᱟᱹᱨᱩᱲ ᱦᱤᱡᱩᱜ ᱜᱮᱭᱟ ᱦᱟᱸᱜ᱾ ᱟᱨ ᱫᱤᱱ ᱵᱟ ᱫᱤᱱ ᱛᱮ ᱟᱵᱚᱣᱟᱜ ᱥᱟᱱᱛᱷᱟᱞᱤ ᱤᱱᱰᱟᱥᱴᱨᱤ ᱦᱚᱸ ᱞᱟᱦᱟ ᱥᱮᱫ ᱵᱟᱲᱦᱟᱣ ᱤᱫᱤᱜ ᱠᱟᱱᱟ᱾ ᱟᱨ ᱦᱤᱡᱩᱜ ᱠᱟᱱ ᱴᱟᱭᱤᱢ ᱨᱮᱫᱚ ᱱᱚᱝᱠᱟᱱᱟᱜ ᱥᱤᱪᱩᱭᱮᱥᱚᱱ ᱦᱚᱸ ᱡᱟᱹᱨᱩᱲ ᱵᱚᱱ ᱠᱨᱤᱭᱮᱴ ᱫᱟᱲᱮᱭᱟᱜᱼᱟ᱾ ᱟᱨ ᱟᱵᱚᱣᱟᱜ ᱢᱤᱫᱴᱮᱡ ᱯᱟᱵᱽᱞᱤᱠ ᱚᱰᱤᱭᱮᱱᱥ ᱯᱚᱞ ᱛᱮᱜᱮ ᱦᱟᱸᱜ ᱢᱤᱫᱴᱮᱡ ᱥᱟᱱᱛᱷᱟᱞᱤ ᱨᱮᱱᱟᱜ ᱥᱮᱨᱮᱧ ᱦᱚᱸ ᱟᱵᱚᱨᱮᱱ ᱢᱚᱱᱯᱚᱥᱚᱱᱫ ᱥᱤᱝᱜᱟᱨ ᱦᱟᱸᱜ ᱵᱚᱱ ᱥᱮᱨᱮᱧ ᱦᱚᱪᱚᱭᱮᱭᱟ᱾ ᱛᱚᱵᱮ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱱᱟᱜ ᱪᱷᱳᱴᱟ ᱢᱚᱛᱞᱚᱵ ᱠᱟᱹᱴᱤᱡ ᱢᱟᱨᱟᱝ ᱤᱱᱯᱷᱚᱨᱢᱮᱥᱚᱱ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱟᱯᱮᱭᱟᱜ ᱚᱯᱤᱱᱤᱭᱚᱱ ᱡᱟᱹᱨᱩᱲ ᱯᱮ ᱥᱮᱭᱟᱨ ᱛᱟᱵᱚᱱᱟ ᱤᱧ ᱥᱟᱶᱛᱮ᱾ ᱟᱨ ᱠᱚᱢᱮᱱᱴ ᱥᱮᱠᱥᱚᱱ ᱫᱚ ᱟᱯᱮ ᱡᱚᱛᱚ ᱚᱰᱤᱭᱮᱱᱥ ᱞᱟᱹᱜᱤᱫ ᱠᱷᱩᱞᱟᱹ ᱜᱮᱭᱟ, ᱡᱟᱦᱟᱸ ᱛᱤᱱᱟᱹᱜ ᱯᱮ ᱠᱚᱢᱮᱱᱴ ᱫᱟᱲᱮᱭᱟᱜᱼᱟ ᱵᱷᱟᱨ ᱵᱷᱟᱨ ᱠᱟᱛᱮ ᱠᱚᱢᱮᱱᱴ ᱛᱟᱵᱚᱱ ᱯᱮ᱾ ᱟᱨ ᱧᱟᱯᱟᱢ ᱠᱟᱱᱟ ᱵᱚᱱ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱤᱱᱯᱷᱚᱨᱢᱮᱴᱤᱵᱷ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱤᱡᱩᱜ ᱠᱟᱱᱟ ᱦᱟᱸᱜ᱾ ᱥᱟᱱᱛᱷᱟᱞᱤ ᱨᱮᱱ ᱯᱮᱭᱟ ᱥᱤᱝᱜᱟᱨ ᱚᱥᱳᱠ ᱴᱩᱰᱩ, ᱫᱤᱱᱮᱥ ᱴᱩᱰᱩ ᱟᱨ ᱥᱴᱤᱯᱷᱟᱱ ᱴᱩᱰᱩ ᱨᱮ ᱟᱯᱮ ᱨᱮᱱ ᱯᱷᱮᱵᱟᱨᱤᱴ ᱥᱤᱝᱜᱟᱨ ᱠᱚ ᱚᱠᱚᱭ ᱠᱟᱱᱟ, ᱚᱱᱟ ᱦᱚᱸ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱪᱮᱫᱟᱜ ᱥᱮ ᱱᱩᱠᱩ ᱯᱮᱭᱟ ᱨᱮ ᱡᱚᱛᱚ ᱠᱮ ᱡᱚᱛᱚ ᱫᱷᱟᱢᱟᱠᱮᱫᱟᱨ ᱥᱤᱝᱜᱟᱨ ᱠᱟᱱᱟ ᱠᱚ, ᱡᱚᱛᱚ ᱜᱮ ᱢᱚᱛᱞᱚᱵ ᱠᱟᱯᱷᱤ ᱟᱪᱪᱷᱟ ᱥᱤᱝᱜᱟᱨ ᱠᱟᱱᱟ ᱠᱚ᱾ ᱫᱤᱱᱮᱥ ᱴᱩᱰᱩ ᱦᱚᱸ ᱱᱟᱢᱵᱟᱨ 1 ᱥᱤᱝᱜᱟᱨ ᱵᱚᱱ ᱢᱮᱱ ᱫᱟᱲᱮᱭᱟᱭᱟ, ᱥᱴᱤᱯᱷᱟᱱ ᱴᱩᱰᱩ ᱦᱚᱸ, ᱚᱥᱳᱠ ᱴᱩᱰᱩ ᱦᱚᱸ᱾ ᱚᱥᱳᱠ ᱴᱩᱰᱩ ᱫᱚ ᱮᱞᱵᱟᱢ ᱤᱱᱰᱟᱥᱴᱨᱤ ᱟᱭᱟᱜ ᱟᱞᱟᱜᱽ ᱜᱮ ᱯᱮᱦᱪᱟᱱᱮ ᱵᱮᱱᱟᱣ ᱟᱠᱟᱫᱼᱟ, ᱩᱱᱤ ᱫᱚ ᱠᱩᱪ ᱟᱞᱟᱜᱽ ᱯᱮᱦᱪᱟᱱ ᱛᱮ ᱟᱵᱚ ᱵᱚᱱ ᱵᱟᱲᱟᱭᱮᱭᱟ᱾ ᱛᱚ ᱚᱱᱟᱛᱮ ᱟᱯᱮ ᱨᱮᱱ ᱯᱷᱮᱵᱟᱨᱤᱴ ᱥᱤᱝᱜᱟᱨ ᱚᱠᱚᱭᱴᱟᱜ ᱠᱟᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱯᱷᱟᱴᱟᱯᱷᱟᱴ ᱞᱟᱹᱭ ᱛᱟᱵᱚᱱ ᱯᱮ᱾ ᱟᱨ ᱧᱟᱯᱟᱢ ᱠᱟᱱᱟ ᱵᱚᱱ ᱥᱟᱱᱛᱷᱟᱞᱤ ᱨᱮᱱᱟᱜ ᱟᱨ ᱢᱤᱫᱴᱮᱡ ᱵᱷᱤᱰᱤᱭᱳ ᱨᱮ᱾ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱨ ᱢᱤᱫ ᱫᱷᱟᱣ ᱟᱯᱮ ᱡᱚᱛᱚ ᱦᱚᱲ ᱤᱧ ᱛᱚᱨᱚᱯ ᱥᱮᱫ ᱠᱷᱚᱱ᱾